ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱠᱤ 27 ᱛᱟᱹᱨᱤᱠᱷ ᱦᱤᱞᱳᱜ, ᱭᱟᱱᱤ 27 ᱱᱚᱵᱷᱮᱢᱵᱚᱨ ᱦᱤᱞᱳᱜ ᱟᱵᱚ ᱵᱚᱱ ᱯᱚᱦᱪᱟᱣ ᱞᱮᱱᱟ ᱞᱩᱜᱩ ᱵᱩᱨᱩ᱾ ᱟᱨ ᱩᱱ ᱨᱮᱜᱮ ᱢᱤᱫᱴᱮᱡ ᱥᱟᱱᱛᱷᱟᱞ ᱟᱹᱫᱤᱵᱟᱹᱥᱤ ᱠᱩᱲᱤ ᱜᱤᱫᱟᱹᱨ ᱜᱮ ᱚᱸᱰᱮ ᱞᱟᱯᱟᱛᱟᱣ ᱠᱟᱱᱟᱭ, ᱡᱟᱦᱟᱸᱭ ᱧᱩᱛᱩᱢ ᱫᱚ ᱦᱩᱭᱩᱜ ᱠᱟᱱ ᱛᱟᱭᱟ ᱥᱤᱝᱜᱚ ᱴᱩᱰᱩ ᱟᱨ ᱦᱚᱦᱚ ᱧᱩᱛᱩᱢ ᱫᱚ ᱦᱩᱭᱩᱜ ᱠᱟᱱ ᱛᱟᱭᱟ ᱵᱚᱨᱥᱟ᱾ ᱟᱡ ᱵᱟ ᱧᱩᱛᱩᱢ ᱫᱚ ᱦᱩᱭᱩᱜ ᱠᱟᱱ ᱛᱟᱭᱟ ᱢᱤᱨᱡᱟ ᱴᱩᱰᱩ ᱟᱨ ᱱᱩᱭ ᱫᱚ ᱩᱲᱤᱥᱥᱟ ᱨᱮᱱ ᱠᱚ ᱞᱟᱹᱭᱮ ᱠᱟᱱᱟ᱾ ᱛᱚ ᱱᱤᱛ ᱦᱟᱹᱵᱤᱡ ᱛᱮ ᱩᱱᱤᱭᱟᱜ ᱠᱳᱭ ᱵᱷᱤ ᱯᱟᱛᱟ ᱵᱟᱝ ᱪᱟᱞᱟᱣ ᱠᱟᱱᱟ᱾ ᱛᱚ ᱟᱯᱮ ᱡᱟᱦᱟᱸ ᱛᱤᱱᱟᱹᱜ ᱦᱚᱲ ᱢᱮᱱᱟᱜ ᱯᱮᱭᱟ ᱵᱳᱠᱟᱨᱳ ᱮᱨᱤᱭᱟ ᱠᱷᱚᱱ, ᱡᱟᱦᱟᱸ ᱫᱚ TTPS ᱞᱟᱞᱯᱟᱱᱤᱭᱟ ᱟᱥᱯᱟᱥ ᱨᱮ ᱢᱮᱱᱟᱜ ᱯᱮᱭᱟ, ᱛᱚ ᱚᱱᱟ ᱟᱥᱯᱟᱥ ᱨᱮ ᱟᱜᱟᱨ ᱱᱩᱭ ᱯᱮ ᱧᱮᱞ ᱧᱟᱢᱮ ᱠᱟᱱᱟ, ᱱᱚᱰᱮ ᱯᱷᱳᱴᱳ ᱢᱮᱱᱟᱜ ᱛᱟᱭᱟ, ᱱᱚᱣᱟ ᱯᱷᱳᱴᱳ ᱨᱮ ᱢᱮᱪ ᱠᱟᱛᱮ ᱱᱚᱣᱟ ᱡᱟᱦᱟᱸ ᱱᱟᱢᱵᱟᱨ ᱱᱚᱰᱮ ᱠᱚ ᱚᱞ ᱟᱠᱟᱫᱟ, ᱱᱩᱠᱩ ᱟᱠᱚ ᱚᱲᱟᱜ ᱦᱚᱲ ᱡᱟᱹᱨᱩᱲ ᱯᱮ ᱠᱷᱚᱵᱚᱨ ᱟᱠᱚᱣᱟ᱾ ᱟᱨ ᱛᱤᱦᱤᱧᱟᱜ ᱡᱮ ᱱᱚᱣᱟ ᱵᱷᱤᱰᱤᱭᱳ ᱢᱮᱱᱟᱜᱼᱟ, ᱠᱟᱯᱷᱤ ᱤᱢᱯᱚᱨᱴᱮᱱᱴ ᱢᱮᱱᱟᱜᱼᱟ, ᱟᱭᱢᱟ ᱜᱟᱱ ᱣᱟᱴᱥᱮᱯ ᱜᱨᱩᱯ ᱠᱚᱨᱮ ᱥᱮᱭᱟᱨᱚᱜ ᱠᱟᱱᱟ᱾ ᱟᱨ ᱟᱯᱮ ᱱᱚᱣᱟ ᱵᱷᱤᱰᱤᱭᱳ ᱧᱮᱞ ᱠᱟᱛᱮ ᱩᱱᱠᱩ ᱦᱚᱲ ᱛᱟᱠ ᱡᱟᱹᱨᱩᱲ ᱯᱮ ᱥᱮᱭᱟᱨᱟ, ᱡᱟᱦᱟᱸᱭ ᱢᱚᱛᱞᱚᱵ ᱱᱚᱝᱠᱟ ᱥᱳᱥᱟᱞ ᱢᱤᱰᱤᱭᱟ ᱠᱚᱨᱮ ᱡᱟᱫᱟ ᱮᱠᱴᱤᱵᱷ ᱠᱚ ᱛᱟᱦᱮᱱ ᱠᱟᱱᱟ, ᱭᱟ ᱚᱱᱠᱟᱱᱟᱜ ᱜᱨᱩᱯ ᱨᱮᱯᱮ ᱥᱮᱭᱟᱨᱟ, ᱡᱟᱦᱟᱸᱴᱟᱜ ᱜᱨᱩᱯ ᱡᱟᱫᱟ ᱮᱠᱴᱤᱵᱷ ᱠᱚ ᱛᱟᱦᱮᱱ ᱠᱟᱱᱟ, ᱚᱱᱟᱨᱮ ᱥᱮᱭᱟᱨ ᱛᱟᱵᱚᱱ ᱯᱮ, ᱛᱟᱠᱤ ᱟᱭᱢᱟ ᱦᱚᱲ ᱠᱚ ᱵᱟᱲᱟᱭ ᱫᱟᱲᱮ ᱟᱨ ᱱᱩᱭ ᱡᱟᱦᱟᱸ ᱟᱵᱚᱨᱮᱱ ᱥᱤᱝᱜᱚ ᱴᱩᱰᱩ ᱢᱮᱱᱟᱭᱟ, ᱩᱱᱤ ᱡᱚᱞᱫᱤ ᱠᱷᱚᱱ ᱡᱚᱞᱫᱤ ᱦᱚᱲ ᱠᱚ ᱧᱟᱢᱮ ᱢᱟ ᱟᱨ ᱟᱭᱟᱜ ᱚᱲᱟᱜ ᱛᱟᱠ ᱱᱩᱭ ᱯᱚᱦᱪᱟᱜ ᱢᱟ᱾ ᱟᱭᱢᱟ ᱫᱤᱱ ᱦᱩᱭᱱᱟ, ᱪᱮᱫ ᱦᱟᱞᱚᱛ ᱨᱮ ᱢᱮᱱᱟᱭᱟ ᱱᱤᱛᱚᱜ ᱠᱚᱭ ᱵᱷᱤ ᱯᱟᱛᱟ ᱵᱟᱝ ᱪᱟᱞᱟᱜ ᱠᱟᱱᱟ᱾ ᱦᱟᱞᱟᱸᱠᱤ ᱞᱩᱜᱩ ᱵᱩᱨᱩ ᱨᱮ ᱡᱟᱦᱟᱸᱭ ᱠᱚ ᱪᱟᱞᱟᱜ ᱠᱟᱱᱟ, ᱚᱸᱰᱮ ᱫᱚ ᱵᱚᱦᱩᱛ ᱡᱟᱫᱟ ᱦᱚᱲ ᱠᱚ ᱞᱟᱯᱟᱛᱟᱜ ᱠᱟᱱᱟ, ᱞᱮᱠᱤᱱ ᱠᱩᱪ ᱴᱟᱭᱤᱢ ᱠᱮ ᱞᱤᱭᱮ, ᱞᱮᱠᱤᱱ ᱱᱤᱛᱚᱜ ᱵᱚᱦᱩᱛ ᱡᱟᱫᱟ ᱴᱟᱭᱤᱢ ᱦᱩᱭᱱᱟ᱾ ᱚᱸᱰᱮ ᱡᱮᱥᱮ ᱡᱟᱦᱟᱸ ᱟᱯᱮ ᱯᱮ ᱯᱚᱦᱪᱟᱣ ᱞᱮᱱᱠᱷᱟᱱ ᱜᱮ ᱟᱱᱟᱣᱩᱱᱥᱢᱮᱱᱴ ᱠᱚᱨᱮ ᱯᱮ ᱟᱸᱡᱚᱢᱮᱫ ᱛᱟᱦᱮᱱ ᱜᱮ ᱛᱤᱱᱟᱹᱜ ᱦᱚᱲ ᱠᱚ ᱞᱟᱯᱟᱛᱟᱜ ᱠᱟᱱᱟ, ᱛᱩᱨᱟᱹᱱᱛ ᱛᱩᱨᱟᱹᱱᱛ ᱟᱨ ᱛᱩᱨᱟᱹᱱᱛ ᱛᱩᱨᱟᱹᱱᱛ ᱠᱚ ᱧᱟᱢᱚᱜ ᱠᱟᱱ ᱛᱟᱦᱮᱱ ᱜᱮᱭᱟ, ᱞᱮᱠᱤᱱ ᱱᱩᱭ ᱫᱚ ᱱᱤᱛ ᱦᱟᱹᱵᱤᱡ ᱛᱮ ᱵᱟᱭ ᱧᱟᱢ ᱠᱟᱱᱟ᱾ ᱛᱚ ᱱᱚᱣᱟ ᱠᱷᱚᱵᱚᱨ ᱡᱟᱫᱟ ᱠᱷᱚᱱ ᱡᱟᱫᱟ ᱯᱮ ᱯᱟᱥᱱᱟᱣ ᱛᱟᱵᱚᱱᱟ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱯᱮ ᱧᱮᱞ ᱠᱮᱫᱟ ᱚᱱᱟ ᱞᱟᱹᱜᱤᱫ ᱛᱮ᱾